ᱫᱤᱱᱟᱹᱢ ᱠᱷᱚᱵᱚᱨ ᱧᱮᱞ ᱥᱟᱱᱟᱢ ᱠᱚᱜᱮ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱ ᱟᱨ ᱫᱤᱱᱟᱹᱢ ᱫᱤᱱ ᱫᱤᱱᱟᱹᱢ ᱠᱷᱚᱵᱚᱨ ᱵᱚᱱ ᱧᱮᱞ ᱮᱫᱟ᱾ ᱪᱚ ᱢᱮᱱᱠᱷᱟᱱ ᱛᱮᱦᱮᱧ ᱦᱚᱸ ᱢᱤᱫ ᱱᱟᱣᱟ ᱠᱷᱚᱵᱚᱨ ᱟᱹᱜᱩ ᱠᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱦᱩᱭ᱾ ᱟᱹᱫᱤᱵᱟᱹᱥᱤ ᱥᱟᱱᱛᱟᱲ ᱠᱚᱣᱟᱜ 16 ᱟᱱᱟᱜ ᱫᱟᱹᱵᱤ ᱫᱟᱵᱟ ᱠᱚ ᱟᱛᱮᱫ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱯᱩᱨᱩᱞᱤᱭᱟᱹ ᱡᱮᱞᱟ ᱨᱮᱱᱟᱜ ᱱᱤᱛᱩᱲᱤᱭᱟᱹ ᱵᱞᱚᱠ ᱨᱮᱱ ᱵᱞᱚᱠ ᱟᱫᱷᱤᱠᱟᱨᱤᱠ ᱴᱷᱮᱱ ᱚᱞ ᱛᱚᱞ ᱛᱟᱞᱟᱛᱮ ᱫᱟᱹᱵᱤ ᱥᱟᱠᱟᱢ ᱠᱚ ᱮᱢ ᱪᱟᱞ ᱠᱮᱫᱟ᱾ ᱵᱟᱝᱢᱟ ᱡᱷᱟᱲᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱱᱚᱣᱟ ᱦᱚᱸ ᱵᱟᱲᱟᱭ ᱧᱟᱢ ᱟᱠᱟᱱᱟ ᱡᱮ ᱩᱱ ᱦᱤᱞᱳᱜ ᱟᱹᱫᱤᱵᱟᱹᱥᱤ ᱠᱚᱣᱟᱜ ᱟᱹᱰᱤ ᱟᱭᱢᱟ ᱫᱟᱹᱵᱤ ᱠᱚ ᱢᱩᱫᱽᱨᱮ 16 ᱫᱚᱯᱷᱟ ᱫᱟᱹᱵᱤ ᱠᱚ ᱟᱛᱮᱫ ᱩᱱ ᱦᱤᱞᱳᱜ ᱚᱞ ᱛᱚᱞ ᱛᱟᱞᱟᱛᱮ ᱱᱤᱛᱩᱲᱤᱭᱟᱹ ᱵᱞᱚᱠ ᱨᱮᱱ ᱵᱞᱚᱠ ᱟᱫᱷᱤᱠᱟᱨᱤᱠ ᱢᱮᱱᱮᱠ BDO ᱴᱷᱮᱱ ᱫᱟᱹᱵᱤ ᱥᱟᱠᱟᱢ ᱫᱚᱠᱚ ᱮᱢ ᱪᱟᱞ ᱟᱠᱟᱫᱟ᱾ ᱟᱨ ᱚᱱᱟ ᱫᱟᱹᱵᱤ ᱠᱚ ᱢᱩᱫᱽᱨᱮ ᱢᱩᱬᱩᱫ ᱫᱟᱹᱵᱤ ᱠᱚᱫᱚ ᱛᱟᱦᱮᱸ ᱠᱟᱱᱟ ᱡᱮ ᱯᱷᱮᱠ ST certificate ᱮᱢᱚᱜ ᱟᱹᱰᱤ ᱩᱥᱟᱹᱨᱟ ᱵᱚᱱᱫᱚᱜ ᱢᱟ, ᱟᱨ ᱡᱟᱦᱟᱸᱭ ᱠᱚ ᱯᱷᱮᱠ ST certificate ᱧᱟᱢ ᱠᱟᱛᱮ ᱠᱚ ᱪᱟᱹᱠᱨᱤ ᱠᱟᱱᱟ ᱱᱩᱠᱩ ᱠᱚ ᱟᱹᱰᱤ ᱩᱥᱟᱹᱨᱟ ᱜᱮ ᱥᱟᱵ ᱠᱟᱛᱮ ᱟᱭᱤᱱᱤ ᱵᱮᱵᱚᱥᱛᱷᱟ ᱦᱟᱛᱟᱣ ᱠᱟᱛᱮ ᱡᱚᱛᱷᱟᱛ ᱧᱚᱜ ᱥᱟᱥᱮᱛ ᱮᱢᱟ ᱠᱚ ᱦᱩᱭᱩᱜ ᱢᱟ᱾ ᱚᱱᱟ ᱥᱟᱶ ᱥᱟᱶᱛᱮ ᱯᱟᱹᱦᱤᱞ ᱡᱩᱜᱽ ᱠᱚᱨᱮ ᱥᱟᱱᱛᱟᱲ ᱠᱚᱣᱟᱜ ᱯᱚᱨᱪᱟ ᱠᱚᱨᱮ ᱥᱟᱱᱛᱟᱲ ᱡᱟᱹᱛᱤ ᱢᱮᱱᱛᱮ ᱚᱞ ᱛᱟᱦᱮᱸ ᱠᱟᱱᱟ, ᱱᱚᱝᱠᱟᱱᱟᱜ ᱜᱮ ᱱᱟᱦᱟᱜ ᱡᱩᱜᱽ ᱨᱮᱱᱟᱜ ᱯᱚᱨᱪᱟ ᱠᱚᱨᱮ ᱫᱚ ᱥᱟᱱᱛᱟᱲ ᱡᱟᱹᱛᱤ ᱚᱞ ᱵᱟᱝ ᱛᱟᱦᱮᱱ ᱠᱟᱱᱟ᱾ ᱱᱟᱦᱟᱜ ᱡᱩᱜᱟᱜ ᱱᱚᱣᱟ ᱯᱚᱨᱪᱟ ᱠᱚᱨᱮ ᱦᱚᱸ ᱡᱟᱛᱮ ᱥᱟᱱᱛᱟᱲ ᱡᱟᱹᱛᱤ ᱚᱞ ᱛᱟᱦᱮᱱ ᱢᱟ, ᱱᱤᱝᱠᱟᱱᱟᱜ ᱫᱟᱹᱵᱤ ᱫᱟᱵᱟ ᱦᱚᱸ ᱩᱱ ᱦᱤᱞᱳᱜ ᱠᱚ ᱮᱢ ᱪᱟᱞ ᱟᱠᱟᱫᱟ᱾ ᱱᱚᱝᱠᱟᱱᱟᱜ ᱜᱮ ᱟᱨᱦᱚᱸ ᱟᱹᱰᱤ ᱟᱭᱢᱟ ᱫᱟᱹᱵᱤ ᱫᱟᱵᱟ ᱠᱚ ᱟᱛᱮᱫ ᱩᱱ ᱦᱤᱞᱳᱜ ᱯᱩᱨᱩᱞᱤᱭᱟᱹ ᱡᱮᱞᱟ ᱱᱤᱛᱩᱲᱤᱭᱟᱹ ᱵᱞᱚᱠ ᱨᱮ ᱰᱮᱯᱩᱴᱮᱥᱚᱱ ᱛᱟᱞᱟᱛᱮ ᱫᱟᱹᱵᱤ ᱥᱟᱠᱟᱢ ᱮᱢ ᱪᱟᱞ ᱚᱠᱛᱚ ᱨᱮᱠᱚ ᱥᱚᱦᱚᱨ ᱥᱮᱴᱮᱨ ᱞᱮᱱ ᱜᱚᱢᱠᱮ ᱠᱚᱣᱟᱜ ᱢᱚᱪᱟ ᱠᱷᱚᱱᱟᱜ ᱜᱮ ᱫᱮᱞᱟᱝ ᱟᱨᱦᱚᱸ ᱡᱟᱹᱥᱛᱤ ᱵᱚᱱ ᱵᱟᱰᱟᱭ ᱞᱮᱜᱮ᱾ ᱟᱞᱮ ᱡᱷᱟᱲᱠᱷᱚᱸᱰ ᱢᱩᱠᱛᱤ ᱢᱳᱨᱪᱟ ᱱᱤᱛᱩᱲᱤᱭᱟᱹ ᱵᱞᱚᱠ ᱠᱚᱢᱤᱴᱤ ᱯᱟᱦᱴᱟ ᱠᱷᱚᱱ BDO ᱴᱷᱮ ᱰᱮᱯᱩᱴᱮᱥᱚᱱ ᱟᱞᱮ ᱞᱮ ᱮᱢ ᱠᱮᱫᱟᱞᱮ᱾ ᱱᱚᱣᱟ ᱰᱮᱯᱩᱴᱮᱥᱚᱱ ᱨᱮ ᱮᱞᱟᱠᱟ ᱨᱮᱭᱟᱜ ᱵᱤᱥᱮᱥ ᱵᱤᱥᱮᱥ ᱥᱚᱢᱚᱥᱥᱟ ᱥᱟᱶᱛᱮ ᱟᱹᱫᱤᱵᱟᱹᱥᱤ ᱠᱚᱣᱟᱜ ᱢᱩᱞ ᱢᱩᱞ ᱡᱟᱦᱟᱸ ᱥᱚᱢᱚᱥᱥᱟ, ᱱᱚᱣᱟ ᱠᱚ ᱵᱤᱥᱚᱭ ᱛᱮ ᱟᱞᱮ BDO ᱴᱷᱮᱱ ᱞᱮ ᱫᱟᱹᱵᱤ ᱠᱮᱫᱟ, ᱜᱟᱞᱢᱟᱨᱟᱣ ᱠᱮᱫᱟᱞᱮ᱾ ᱚᱱᱟ ᱫᱚ ᱦᱩᱭᱩᱜ ᱠᱟᱱᱟ, ᱢᱩᱞ ᱜᱟᱞᱢᱟᱨᱟᱣ ᱫᱚ ᱦᱩᱭᱩᱜ ᱠᱟᱱᱟ, ᱱᱤᱛᱚᱜ ᱡᱟᱦᱟᱸ ᱨᱟᱡᱽᱡᱚ ᱵᱮᱯᱤ ᱨᱮ ᱟᱵᱚ ᱥᱟᱱᱛᱟᱲ ᱠᱚᱣᱟᱜ ᱡᱟᱦᱟᱸ ᱵᱷᱟᱜᱽ ᱦᱟᱹᱴᱤᱧ, ᱡᱟᱦᱟᱸ ᱟᱵᱚᱣᱟᱜ ᱠᱟᱥᱴ ᱥᱟᱨᱴᱤᱯᱷᱤᱠᱮᱴ ᱡᱟᱦᱟᱸ ᱨᱮᱭᱟᱜ ᱢᱤᱫᱴᱮᱱ ᱡᱟᱞ ᱪᱚᱠᱨᱟᱱᱛᱚ ᱪᱟᱞᱟᱜ ᱠᱟᱱᱟ ᱟᱹᱰᱤ ᱢᱟᱨᱟᱝ, ᱡᱮ ᱟᱵᱚᱨᱮᱱ ᱚ-ᱟᱹᱫᱤᱵᱟᱹᱥᱤ ᱦᱚᱲ ᱠᱚ, ᱟᱹᱫᱤᱵᱟᱹᱥᱤ ᱫᱤᱠᱩ ᱦᱚᱲ ᱠᱚ ᱟᱹᱫᱤᱵᱟᱹᱥᱤ ᱠᱟᱥᱴ ᱥᱟᱨᱴᱤᱯᱷᱤᱠᱮᱴ ᱵᱮᱱᱟᱣ ᱠᱟᱛᱮ ᱟᱵᱚᱣᱟᱜ ᱥᱚᱝᱨᱚᱠᱷᱚᱱ ᱨᱮᱠᱚ ᱵᱚᱞᱚᱜ ᱠᱟᱱᱟ ᱠᱚ᱾ ᱱᱚᱣᱟ ᱨᱮᱭᱟᱜ BDO ᱞᱮ ᱢᱮᱛᱟ ᱫᱮ ᱡᱟᱛᱮ ᱠᱟᱥᱴ ᱥᱟᱨᱴᱤᱯᱷᱤᱠᱮᱴ ᱡᱟᱦᱟᱸ ᱯᱷᱮᱠ ᱵᱮᱱᱟᱜ ᱠᱟᱱᱟ, ᱱᱚᱣᱟ ᱵᱚᱱᱫᱚ ᱦᱩᱭᱩᱜ, ᱮᱵᱚᱝ ᱡᱟᱦᱟᱸᱭ ᱠᱚ ᱠᱟᱥᱴ ᱥᱟᱨᱴᱤᱯᱷᱤᱠᱮᱴ, ᱯᱷᱮᱠ ᱠᱟᱥᱴ ᱥᱟᱨᱴᱤᱯᱷᱤᱠᱮᱴ ᱛᱮ ᱡᱟᱦᱟᱸᱭ ᱪᱟᱹᱠᱨᱤ ᱨᱮᱠᱚ ᱵᱚᱞᱚ ᱟᱠᱟᱱᱟ, ᱚᱱᱠᱟᱱ ᱠᱚ ᱦᱚᱲ ᱠᱚᱦᱚᱸ ᱵᱟᱹᱛᱤᱞ ᱠᱚ ᱦᱩᱭᱩᱜᱼᱟ᱾ ᱟᱨ ᱚᱱᱟ ᱦᱩᱭᱩᱜ ᱠᱟᱱᱟ ᱱᱤᱛ ᱞᱮᱠᱟᱛᱮ ᱟᱵᱚᱣᱟᱜ ᱥᱟᱱᱛᱟᱲ ᱠᱚᱣᱟᱜ ᱡᱟᱦᱟᱸ ᱫᱚᱞᱤᱞ ᱯᱚᱨᱪᱟ ᱨᱮ ᱵᱟᱹᱵᱩ ᱛᱟᱠᱚ ᱟᱢᱚᱞ ᱨᱮ ᱡᱩᱫᱤ ᱵᱚᱱ ᱧᱮᱞᱟ, ᱛᱟᱦᱚᱞᱮ ᱡᱟᱹᱛᱤ ᱨᱮᱭᱟᱜ ᱢᱤᱫᱴᱮᱱ ᱚᱸᱰᱮ ᱩᱞᱞᱮᱠᱷ ᱛᱟᱦᱮᱸ ᱠᱟᱱᱟ, ᱡᱟᱹᱛᱤ ᱥᱟᱶᱛᱟᱞ ᱵᱚᱞᱮ ᱚᱞ ᱛᱟᱦᱮᱱ ᱠᱟᱱᱟ᱾ ᱱᱤᱛ ᱞᱮᱠᱟᱛᱮ ᱟᱵᱚ ᱤᱭᱟᱹᱨᱮ, ᱫᱚᱞᱤᱞ ᱠᱤᱝᱵᱟ ᱯᱚᱨᱪᱟ ᱨᱮ ᱡᱩᱫᱤ ᱟᱵᱚ ᱵᱚᱱ ᱧᱮᱞᱟ, ᱱᱤᱛ ᱞᱮᱠᱟᱛᱮ ᱡᱟᱹᱛᱤ ᱥᱟᱶᱛᱟᱞ ᱚᱞ ᱵᱟᱝ ᱛᱟᱦᱮᱱ ᱠᱟᱱᱟ᱾ ᱱᱚᱣᱟ ᱦᱚᱸ ᱟᱞᱮ BDO ᱥᱟᱦᱮᱵᱽ ᱞᱮ ᱢᱮᱛᱟ ᱫᱮᱭᱟ ᱡᱮ ᱡᱟᱛᱮ ᱱᱚᱣᱟ ᱠᱚ ᱚᱞ ᱨᱟᱠᱟᱵ ᱛᱟᱦᱮᱱ ᱢᱟ, ᱡᱟᱹᱛᱤ ᱥᱟᱶᱛᱟᱞ ᱱᱤᱭᱟᱹ ᱠᱚ ᱡᱟᱛᱮ ᱚᱞ ᱦᱤᱡᱩᱜ ᱢᱟ᱾ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱟᱦᱟᱸ ᱚᱫᱷᱤᱠᱟᱨ, 2006 ᱵᱚᱱᱟᱫᱷᱤᱠᱟᱨ ᱟᱭᱤᱱ ᱨᱮᱭᱟᱜ ᱡᱟᱦᱟᱸ ᱠᱚ ᱚᱱᱟ ᱵᱷᱤᱛᱨᱤ ᱨᱮ ᱡᱟᱦᱟᱸ ᱠᱨᱟᱭᱴᱮᱨᱤᱭᱟ ᱠᱚ ᱦᱮᱱᱟᱜ, ᱱᱚᱣᱟ ᱠᱚ ᱡᱟᱛᱮ ᱟᱵᱚ ᱥᱩᱡᱳᱜᱽ ᱥᱩᱵᱤᱫᱷᱟ ᱟᱵᱚ ᱵᱚᱱ ᱧᱟᱢ ᱢᱟ᱾ ᱚᱱᱟ ᱥᱟᱶ ᱥᱟᱶᱛᱮ ᱟᱹᱫᱤᱵᱟᱹᱥᱤ ᱠᱚᱣᱟᱜ ᱡᱟᱦᱟᱸ ᱦᱳᱥᱴᱮᱞ ᱠᱚ ᱮᱠᱟᱞᱛᱮ ᱱᱤᱛᱚᱜ ᱚᱞᱚᱜ ᱯᱟᱲᱦᱟᱣ ᱵᱚᱱᱫᱚ ᱪᱟᱵᱟᱣ ᱠᱟᱱᱟ, ᱦᱳᱥᱴᱮᱞ ᱠᱚ ᱵᱚᱱᱫᱚ ᱪᱟᱵᱟᱣ ᱠᱟᱱᱟ, ᱡᱟᱨ ᱯᱷᱚᱞᱮ ᱟᱵᱚᱨᱮᱱ ᱨᱮᱸᱜᱮᱡ ᱱᱟᱪᱟᱨ ᱦᱚᱲ ᱠᱚ ᱚᱲᱟᱜ ᱠᱷᱚᱱ ᱚᱞᱚᱜ ᱯᱟᱲᱦᱟᱣ ᱛᱮ ᱟᱹᱰᱤ ᱚᱥᱩᱵᱤᱫᱷᱟ ᱦᱩᱭᱩᱜ ᱠᱟᱱᱟ᱾ ᱠᱟᱡᱮ ᱦᱳᱥᱴᱮᱞ ᱡᱩᱫᱤ ᱪᱟᱹᱞᱩ ᱛᱟᱦᱮᱱᱟ, ᱛᱟᱦᱚᱞᱮ ᱟᱵᱚᱨᱮᱱ ᱦᱚᱲ ᱠᱤᱪᱷᱩ ᱟᱵᱚᱨᱮᱱ ᱜᱤᱫᱽᱨᱟᱹ ᱠᱚ ᱥᱩᱡᱳᱜᱽ ᱥᱩᱵᱤᱫᱷᱟ ᱠᱚ ᱧᱟᱢᱟ, ᱚᱱᱟ ᱠᱷᱚᱱ ᱠᱚ ᱵᱚᱧᱪᱤᱛᱚᱜ ᱠᱟᱱᱟ᱾ ᱡᱟᱛᱮ ᱦᱳᱥᱴᱮᱞ ᱪᱟᱹᱞᱩᱜ ᱢᱟ, ᱟᱹᱫᱤᱵᱟᱹᱥᱤ ᱛᱚᱯᱥᱤᱞᱤ ᱩᱯᱚᱡᱟᱹᱛᱤ ᱱᱤᱭᱟᱹ ᱠᱚᱣᱟᱜ ᱪᱟᱹᱞᱩᱜ ᱢᱟ, ᱮᱵᱚᱝ ᱚᱱᱟ ᱯᱩᱱᱚᱨᱟᱭ ᱪᱟᱹᱞᱩ ᱠᱟᱛᱮ ᱚᱸᱰᱮ ᱟᱵᱚᱨᱮᱱ ᱜᱤᱫᱽᱨᱟᱹ ᱛᱟᱦᱮᱸ ᱠᱟᱛᱮ ᱚᱞᱚᱜ ᱯᱟᱲᱦᱟᱜ ᱠᱚ ᱥᱮᱬᱟᱭ ᱢᱟ, ᱱᱚᱣᱟ ᱠᱚ ᱟᱞᱮ ᱞᱮ ᱫᱟᱹᱵᱤ ᱠᱮᱫᱟᱞᱮ᱾ ᱚᱱᱟ ᱥᱟᱶᱛᱮ ᱦᱮᱱᱟᱜᱼᱟ, ᱟᱵᱚᱨᱮᱱ ᱦᱚᱲ ᱠᱚ ᱵᱤᱵᱷᱤᱱᱱᱚ ᱯᱨᱚᱠᱚᱞᱯᱚ, ᱥᱚᱨᱠᱟᱨᱟᱜ ᱵᱤᱵᱷᱤᱱᱱᱚ ᱯᱨᱚᱠᱚᱞᱯᱚ ᱦᱮᱱᱟᱜᱼᱟ, ᱚᱱᱟ ᱯᱨᱚᱠᱚᱞᱯᱚ ᱠᱷᱚᱱ ᱟᱵᱚᱨᱮᱱ ᱠᱚ ᱵᱚᱧᱪᱤᱛᱚᱜ ᱠᱟᱱᱟ, ᱱᱚᱣᱟ ᱦᱚᱸ ᱡᱟᱛᱮ ᱥᱩᱡᱳᱜᱽ ᱥᱩᱵᱤᱫᱷᱟ ᱠᱚ ᱧᱟᱢ ᱢᱟ ᱟᱨᱠᱤ᱾ ᱦᱮᱸ, ᱟᱨ ᱱᱚᱣᱟ ᱡᱮᱱᱟᱨᱮᱞ ᱞᱮᱠᱟᱛᱮ ᱯᱨᱚᱛᱷᱚᱢ ᱥᱨᱮᱱᱤ ᱠᱷᱚᱱ ᱚᱥᱴᱚᱢ ᱥᱨᱮᱱᱤ ᱦᱟᱹᱵᱤᱡ ᱡᱟᱦᱟᱸ ᱯᱟᱥ ᱯᱷᱮᱞ ᱯᱨᱚᱛᱷᱟ ᱡᱟᱦᱟᱸ ᱵᱚᱱᱫᱚ ᱦᱮᱱᱟᱜᱼᱟ, ᱱᱤᱭᱟᱹ ᱯᱟᱥ ᱯᱷᱮᱞ ᱡᱟᱛᱮ ᱪᱟᱹᱞᱩᱜ ᱢᱟ, ᱱᱚᱣᱟ ᱠᱚ ᱟᱞᱮ BDO ᱥᱟᱢᱟᱝ ᱴᱷᱮᱱ ᱞᱮ ᱫᱟᱹᱵᱤ ᱠᱮᱫᱟ᱾ ᱟᱨ ᱟᱡᱚᱫᱤᱭᱟᱹ ᱵᱩᱨᱩ ᱨᱮᱭᱟᱜ ᱡᱟᱦᱟᱸ ᱴᱷᱩᱲᱜᱟ ᱯᱨᱚᱠᱚᱞᱯᱚ ᱯᱨᱚᱡᱮᱠᱴ, ᱡᱟᱦᱟᱸ ᱟᱡᱚᱫᱤᱭᱟᱹ ᱵᱩᱨᱩ ᱫᱷᱚᱝᱥᱚ ᱨᱮᱭᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱱᱚᱣᱟ ᱡᱟᱛᱮ ᱵᱚᱱᱫᱚᱜ ᱢᱟ ᱮᱵᱚᱝ ᱚᱱᱟ ᱵᱚᱱᱫᱚ ᱠᱟᱛᱮ ᱟᱡᱚᱫᱤᱭᱟᱹ ᱯᱟᱦᱟᱲ, ᱯᱨᱟᱠᱨᱤᱛᱤᱠ ᱥᱚᱱᱫᱚᱨᱡᱚ, ᱚᱸᱰᱮᱱ ᱠᱚ ᱵᱤᱨ ᱡᱟᱱᱣᱟᱨ ᱨᱮ ᱱᱩᱠᱩ ᱡᱟᱛᱮ ᱥᱩᱨᱚᱠᱠᱷᱤᱛ ᱛᱟᱦᱮᱱᱟ, ᱟᱵᱚᱨᱮᱱ ᱦᱚᱲ ᱡᱟᱛᱮ ᱟᱞᱚ ᱠᱚ ᱩᱪᱪᱷᱮᱫᱚᱜ ᱢᱟ, ᱱᱚᱣᱟ ᱦᱚᱸ ᱟᱞᱮ BDO ᱴᱷᱮᱱ ᱰᱮᱯᱩᱴᱮᱥᱚᱱ ᱨᱮ ᱥᱟᱢᱟᱝ ᱠᱮᱫᱟᱞᱮ, ᱡᱟᱛᱮ ᱱᱚᱣᱟ ᱯᱨᱚᱠᱚᱞᱯᱚ ᱚᱸᱰᱮ ᱡᱮᱱᱚ ᱟᱞᱚ ᱦᱩᱭᱩᱜ ᱢᱟ, ᱟᱡᱚᱫᱤᱭᱟᱹ ᱵᱩᱨᱩ ᱵᱟᱧᱪᱟᱜ ᱢᱟ᱾ ᱟᱪᱪᱷᱟ, ᱛᱟᱦᱚᱞᱮ BDO ᱥᱟᱦᱮᱵᱽ ᱯᱮ ᱱᱚᱣᱟ ᱯᱮ ᱜᱟᱞᱢᱟᱨᱟᱣ ᱫᱮᱭᱟ, BDO ᱥᱟᱦᱮᱵᱽ ᱟᱵᱚ ᱱᱚᱣᱟ ᱠᱚ ᱰᱤᱢᱟᱱᱰ ᱠᱚ ᱡᱟᱦᱟᱸ ᱠᱚ ᱛᱟᱦᱮᱸ ᱠᱟᱱ ᱛᱟᱯᱮᱭᱟ, ᱱᱚᱣᱟ ᱰᱤᱢᱟᱱᱰ ᱠᱚ ᱵᱷᱤᱛᱨᱤ ᱨᱮ ᱪᱮᱫ ᱮ ᱞᱟᱹᱭ ᱠᱮᱫᱟ? ᱡᱮ ᱟᱭᱟᱜ ᱯᱨᱚᱛᱤᱥᱨᱩᱛᱤ ᱪᱮᱫ ᱮ ᱡᱟᱦᱟᱱᱟᱜ ᱮᱢ ᱠᱮᱫᱟ? ᱟᱭᱟᱜ ᱯᱨᱚᱛᱤᱥᱨᱩᱛᱤ ᱞᱮᱠᱟᱛᱮ ᱡᱟᱦᱟᱸ ᱤᱭᱟᱹ ᱟᱨᱠᱤ ᱠᱟᱥᱴ ᱥᱟᱨᱴᱤᱯᱷᱤᱠᱮᱴ, ᱚᱱᱟ ᱢᱮᱱᱛᱮ ᱠᱟᱥᱴ ᱥᱟᱨᱴᱤᱯᱷᱤᱠᱮᱴ ᱞᱮᱠᱟ ᱟᱞᱮ ᱱᱤᱭᱟᱹ ᱱᱚᱡᱚᱨ ᱨᱮ ᱟᱞᱮ ᱞᱮ ᱫᱚᱦᱚᱭ ᱫᱟᱞᱮ᱾ ᱮᱵᱚᱝ ᱡᱟᱦᱟᱸᱭ ᱡᱩᱫᱤ ᱟᱹᱫᱤᱵᱟᱹᱥᱤ ᱦᱚᱲ ᱡᱩᱫᱤ ᱠᱟᱥᱴ ᱥᱟᱨᱴᱤᱯᱷᱤᱠᱮᱴ ᱵᱮᱱᱟᱣ ᱠᱟᱫᱟ ᱠᱚ, ᱟᱞᱮ ᱦᱚᱸᱞᱮ ᱧᱮᱞ ᱫᱟᱲᱮᱭᱟᱜᱼᱟ᱾ ᱡᱩᱫᱤ ᱟᱯᱮ ᱴᱷᱮᱱ ᱤᱱᱯᱷᱚᱨᱢᱮᱥᱚᱱ ᱡᱩᱫᱤ ᱛᱟᱦᱮᱱᱟ, ᱛᱟᱦᱚᱞᱮ ᱟᱞᱮ ᱴᱷᱮᱱ ᱚᱱᱟ ᱚᱵᱷᱤᱡᱳᱜᱽ ᱯᱮ, ᱚᱵᱷᱤᱡᱳᱜᱽ ᱞᱮᱠᱷᱟᱱ ᱚᱱᱟ ᱪᱮᱛᱟᱱ ᱨᱮ ᱟᱞᱮ ᱮᱠᱫᱚᱢ ᱵᱮᱵᱚᱥᱛᱷᱟ ᱟᱞᱮ ᱞᱮ ᱦᱟᱛᱟᱣᱟ᱾ ᱦᱳᱥᱴᱮᱞ ᱠᱚᱨᱮᱱᱟᱜ ᱵᱟᱠᱷᱨᱟ ᱛᱮᱦᱚᱸᱭ ᱞᱟᱹᱭᱫᱟ ᱡᱮ ᱟᱞᱮ ᱚᱞᱨᱮᱰᱤ ᱡᱟᱦᱟᱸ ᱱᱤᱛᱩᱰᱤᱭᱟᱹ ᱵᱞᱚᱠ ᱨᱮ ᱡᱟᱦᱟᱸ ᱠᱚ ᱦᱳᱥᱴᱮᱞ ᱵᱚᱱᱫᱚ ᱦᱮᱱᱟᱜ, ᱚᱱᱟ ᱠᱚ ᱟᱞᱮ ᱞᱮ ᱧᱮᱞ ᱫᱟᱞᱮ, ᱮᱵᱚᱝ ᱱᱟᱲᱟᱜᱚᱲᱤ ᱨᱮ ᱡᱟᱦᱟᱸ ᱦᱳᱥᱴᱮᱞ, ᱚᱱᱟ ᱯᱨᱟᱛᱷᱚᱢᱤᱠ ᱞᱮᱠᱟᱛᱮ ᱟᱞᱮ ᱯᱩᱭᱞᱩ ᱮᱦᱚᱵ ᱨᱮᱭᱟᱜ ᱢᱤᱫᱴᱮᱡ ᱯᱚᱨᱤᱠᱟᱴᱷᱟᱢᱳ ᱡᱟᱛᱮ ᱴᱷᱤᱠ ᱴᱷᱟᱠ ᱦᱩᱭᱩᱜ ᱢᱟ, ᱚᱱᱟ ᱨᱮ ᱮᱛᱚᱦᱚᱵ ᱨᱮᱭᱟᱜ ᱢᱤᱫᱴᱮᱡ ᱯᱚᱨᱤᱠᱚᱞᱯᱚᱱᱟ ᱟᱞᱮ ᱞᱮ ᱦᱟᱛᱟᱣ ᱟᱠᱟᱫᱟ᱾ ᱱᱚᱣᱟ ᱠᱚ ᱠᱟᱛᱷᱟᱭ ᱞᱟᱹᱭ ᱠᱮᱫᱟ ᱟᱨᱠᱤ᱾ ᱟᱨ ᱫᱚᱞᱤᱞ ᱯᱚᱨᱪᱟ ᱨᱮᱭᱟᱜ ᱠᱟᱛᱷᱟ ᱦᱚᱸ ᱩᱱᱤ ᱢᱮᱱᱫᱟᱭ, ᱴᱷᱤᱠ ᱟᱪᱷᱮ, ᱱᱚᱣᱟ ᱫᱚ ᱤᱧᱨᱮᱱ ᱡᱟᱦᱟᱸᱭ ᱪᱮᱛᱟᱱ ᱦᱟᱭᱟᱨ ᱚᱛᱷᱚᱨᱤᱴᱤ ᱦᱮᱱᱟᱜ ᱠᱚ, ᱩᱱᱠᱩ ᱦᱚᱸ ᱤᱧ ᱵᱟᱲᱟᱭ ᱦᱚᱪᱚ ᱠᱚᱣᱟ᱾ ᱟᱨ ᱱᱚᱰᱮ ᱟᱭᱨᱚᱱ ᱥᱯᱚᱧᱡᱽ ᱠᱟᱨᱠᱷᱟᱱᱟ ᱦᱮᱱᱟᱜᱼᱟ, ᱱᱚᱣᱟ ᱦᱚᱸ ᱞᱟᱹᱭᱫᱟᱭ ᱡᱮ ᱱᱚᱣᱟ ᱨᱮᱱ ᱦᱮᱰ ᱚᱯᱷ ᱰᱤᱯᱟᱨᱴᱢᱮᱱᱴ ᱫᱚ SDO ᱠᱟᱱᱟᱭ, ᱱᱚᱣᱟ ᱵᱟᱠᱷᱨᱟ ᱛᱮ SDO ᱤᱧᱤᱧ ᱵᱟᱲᱟᱭ ᱦᱚᱪᱚᱭᱮᱭᱟ᱾ ᱟᱨ ᱢᱤᱫᱴᱮᱱ ᱢᱩᱞ ᱠᱟᱛᱷᱟ ᱦᱩᱭᱩᱜ ᱠᱟᱱᱟ ᱡᱮ ᱯᱟᱨᱵᱮᱞᱤᱭᱟ ᱠᱚᱞᱤᱭᱟᱨᱤ ᱡᱟᱦᱟᱸ ECL colliery ᱪᱟᱹᱞᱩᱜ ᱠᱟᱱᱟ, ᱚᱱᱟ ECL colliery ᱫᱟᱜ ᱨᱟᱠᱟᱵ ᱠᱟᱛᱮ ᱟᱵᱚᱨᱮᱱ ᱦᱚᱲᱟᱜ ᱪᱟᱥ ᱟᱵᱟᱫ ᱡᱚᱢᱤ ᱠᱷᱚᱛᱤᱜ ᱠᱟᱱ ᱛᱟᱠᱚᱣᱟ, ᱮᱵᱚᱝ ᱞᱟᱛᱟᱨ ᱡᱟᱦᱟᱸ ᱠᱚᱭᱞᱟ ᱨᱟᱠᱟᱵ ᱞᱟᱹᱜᱤᱫ ᱡᱟᱦᱟᱸ ᱵᱞᱟᱥᱴᱤᱝ ᱦᱩᱭᱩᱜ ᱠᱟᱱᱟ, ᱚᱱᱟ ᱵᱞᱟᱥᱴᱤᱝ ᱛᱮ ᱚᱲᱟᱜ ᱫᱩᱣᱟᱹᱨ ᱨᱟᱹᱯᱩᱫᱚᱜ ᱠᱟᱱᱟ᱾ ᱚᱱᱟ ᱵᱟᱠᱷᱨᱟ ᱛᱮᱦᱚᱸ ᱟᱞᱮ ECL ᱞᱮ ᱢᱮᱛᱟ ᱫᱮᱭᱟ ᱡᱮ ᱱᱚᱣᱟ ᱠᱷᱩᱵ ᱜᱩᱨᱩᱛᱛᱚᱯᱩᱨᱱᱚ ᱡᱤᱱᱤᱥ ᱠᱟᱱᱟ, ᱟᱢ ᱤᱢᱤᱰᱤᱭᱮᱴᱞᱤ ᱱᱚᱣᱟ ᱨᱮ ᱮᱠᱥᱮᱱ ᱦᱟᱛᱟᱣ ᱢᱮ, ᱟᱨ ᱵᱟᱝᱠᱷᱟᱱ ᱱᱤᱭᱟᱹ ᱠᱚ ᱡᱟᱦᱟᱸ ᱠᱟᱛᱷᱟ ᱟᱞᱮ ᱞᱮ ᱢᱮᱛᱟᱢᱟ, ᱡᱩᱫᱤ ᱴᱷᱤᱠ ᱢᱚᱛᱚ ᱠᱟᱨᱡᱚᱠᱚᱨᱤ ᱵᱟᱝ ᱦᱩᱭᱩᱜᱼᱟ, ᱯᱚᱨᱚᱵᱚᱨᱛᱤ ᱫᱤᱱ ᱨᱮ ᱡᱷᱟᱲᱠᱷᱚᱸᱰ ᱢᱩᱠᱛᱤ ᱢᱳᱨᱪᱟ ᱵᱨᱤᱦᱚᱛᱛᱚᱨ ᱟᱱᱫᱳᱞᱚᱱ ᱛᱮ ᱟᱞᱮ ᱞᱮ ᱵᱟᱫᱽᱫᱷᱚᱜᱼᱟ ᱟᱢ ᱛᱮ ᱟᱞᱮ᱾ ᱪᱮᱫ ᱞᱮᱠᱟᱛᱮ ᱥᱟᱢᱟᱡᱤᱠ ᱢᱟᱹᱡᱷᱤ ᱥᱤᱥᱴᱮᱢ ᱵᱟᱧᱪᱟᱣ ᱜᱟᱱᱚᱜᱼᱟ, ᱵᱤᱪᱟᱹᱨ ᱟᱪᱟᱨ ᱠᱷᱚᱱ ᱮᱛᱚᱦᱚᱵ ᱠᱟᱛᱮ ᱟᱨᱦᱚᱸ ᱥᱟᱶᱛᱟ ᱨᱮᱱᱟᱜ ᱱᱟᱱᱟ ᱦᱩᱱᱟᱹᱨ ᱠᱟᱹᱢᱤ ᱠᱟᱹᱥᱱᱤ ᱠᱚ ᱪᱮᱫ ᱞᱮᱠᱟᱛᱮ ᱵᱟᱧᱪᱟᱣ ᱫᱚᱦᱚ ᱜᱟᱱᱚᱜᱼᱟ, ᱱᱤᱝᱠᱟᱹᱱᱟᱜ ᱜᱮ ᱢᱟᱹᱡᱷᱤ ᱥᱤᱥᱴᱮᱢ ᱛᱟᱞᱟᱛᱮ ᱱᱤᱛᱚᱜ ᱵᱟᱧᱪᱟᱣ ᱫᱚᱦᱚᱭ ᱨᱮᱱᱟᱜ ᱠᱚ ᱠᱩᱨᱩᱢᱩᱴᱩ ᱟᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱚᱱᱟ ᱞᱮᱠᱟᱛᱮ ᱟᱛᱳ ᱴᱚᱞᱟ ᱠᱚᱨᱮ ᱦᱚᱸ ᱢᱟᱹᱡᱷᱤ ᱵᱟᱵᱟ ᱠᱚ ᱥᱟᱶ ᱥᱟᱶᱛᱮ ᱯᱤᱲ ᱯᱟᱨᱜᱟᱱᱟ ᱵᱟᱵᱟ, ᱢᱩᱞᱩᱠ ᱯᱟᱨᱜᱟᱱᱟ ᱵᱟᱵᱟ ᱟᱨ ᱡᱮᱞᱟ ᱯᱟᱨᱜᱟᱱᱟ ᱵᱟᱵᱟ ᱱᱤᱝᱠᱟᱹ ᱦᱚᱸᱠᱚ ᱛᱮᱭᱟᱨᱮᱫ ᱠᱚᱣᱟ᱾ ᱟᱨ ᱚᱱᱟ ᱞᱮᱠᱟ ᱛᱮᱜᱮ ᱪᱟᱞᱟᱱ 28 ᱚᱠᱴᱳᱵᱚᱨ ᱦᱤᱞᱳᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱞᱫᱟᱹ ᱢᱩᱞᱩᱠ ᱛᱟᱹᱨᱤ ᱨᱮ ᱢᱮᱱᱟᱜ ᱦᱟᱹᱨᱭᱟᱹᱲ ᱯᱤᱲ ᱨᱮᱱ ᱯᱤᱲ ᱯᱟᱨᱜᱟᱱᱟ ᱵᱟᱵᱟ ᱠᱚ ᱟᱹᱨᱩ ᱯᱷᱮᱨᱟᱣ ᱠᱮᱫ ᱠᱚᱣᱟ᱾ ᱟᱨ ᱚᱱᱟ ᱦᱤᱞᱳᱜ ᱚᱱᱟ ᱯᱤᱲ ᱨᱮᱱ ᱯᱤᱲ ᱯᱟᱨᱜᱟᱱᱟ ᱵᱟᱵᱟ ᱞᱮᱠᱟᱛᱮ ᱟᱸᱜᱤᱵᱷᱟᱨ ᱠᱚ ᱜᱚᱜ ᱟᱫᱮᱭᱟ ᱢᱚᱱᱳᱦᱚᱨ ᱦᱟᱸᱥᱫᱟ, ᱯᱤᱲ ᱡᱚᱜᱚ ᱯᱟᱨᱜᱟᱱᱟ ᱞᱮᱠᱟᱛᱮ ᱟᱸᱜᱤᱵᱷᱟᱨ ᱠᱚ ᱜᱚᱜ ᱟᱫᱮᱭᱟ ᱦᱚᱨᱤᱯᱚᱫᱚ ᱠᱤᱥᱠᱩ, ᱯᱤᱲ ᱯᱟᱨᱟᱱᱤᱠ ᱞᱮᱠᱟᱛᱮ ᱟᱸᱜᱤᱵᱷᱟᱨ ᱠᱚ ᱮᱢᱟᱫᱮᱭᱟ ᱩᱫᱚᱭ ᱢᱩᱨᱢᱩ, ᱟᱨ ᱜᱚᱰᱮᱛ ᱞᱮᱠᱟᱛᱮ ᱟᱸᱜᱤᱵᱷᱟᱨ ᱠᱚ ᱮᱢᱟᱜ ᱠᱤᱱᱟ ᱜᱚᱱᱮᱥ ᱠᱤᱥᱠᱩ ᱟᱨ ᱥᱚᱢᱤᱨ ᱦᱮᱢᱵᱨᱚᱢ, ᱱᱟᱭᱠᱮ ᱵᱟᱵᱟ ᱞᱮᱠᱟᱛᱮ ᱟᱸᱜᱤᱵᱷᱟᱨ ᱠᱚ ᱮᱢᱟᱜ ᱠᱤᱱᱟ ᱜᱚᱱᱤᱨᱟᱢ ᱠᱤᱥᱠᱩ ᱟᱨ ᱯᱷᱩᱴᱩᱱᱟᱛᱷ ᱢᱟᱱᱰᱤ, ᱟᱨ ᱚᱱᱟ ᱥᱟᱶ ᱥᱟᱶᱛᱮ ᱯᱤᱲ ᱫᱤᱥ ᱦᱩᱫᱤᱥ ᱞᱮᱠᱟᱛᱮ ᱟᱸᱜᱤᱵᱷᱟᱨ ᱠᱚ ᱮᱢᱟᱫ ᱠᱚᱣᱟ ᱥᱚᱝᱠᱚᱨ ᱦᱮᱢᱵᱨᱚᱢ, ᱢᱚᱱᱥᱟᱨᱟᱢ ᱢᱟᱱᱰᱤ, ᱟᱱᱚᱱᱫᱚ ᱢᱳᱦᱚᱱ ᱢᱟᱱᱰᱤ᱾ ᱥᱟᱶ ᱥᱟᱶᱛᱮ ᱩᱱᱟᱹ ᱦᱤᱞᱳᱜ ᱱᱚᱣᱟ ᱯᱤᱲ ᱟᱹᱨᱩ ᱯᱷᱮᱨᱟᱣ ᱠᱟᱹᱢᱤ ᱦᱚᱨᱟ ᱨᱮ ᱥᱚᱦᱚᱨ ᱥᱮᱴᱮᱨ ᱠᱚ ᱛᱟᱦᱮᱸ ᱠᱟᱱᱟ ᱥᱤᱞᱫᱟᱹ ᱢᱩᱞᱩᱠ ᱨᱮᱱ ᱢᱩᱞᱩᱠ ᱯᱟᱨᱜᱟᱱᱟ ᱵᱟᱵᱟ ᱥᱟᱶᱛᱮ ᱟᱡ ᱨᱮᱱ ᱥᱟᱯᱟᱵ ᱛᱤ ᱠᱚ᱾ ᱚᱱᱟ ᱥᱟᱶ ᱥᱟᱶᱛᱮ ᱥᱤᱞᱫᱟᱹ ᱢᱩᱞᱩᱠ ᱨᱮᱱ ᱥᱟᱱᱟᱢ ᱯᱤᱲ ᱨᱮᱱ ᱯᱤᱲ ᱯᱟᱨᱜᱟᱱᱟ ᱵᱟᱵᱟ ᱠᱚ ᱟᱨ ᱥᱟᱯᱟᱵ ᱛᱤ ᱠᱚ ᱥᱚᱦᱚᱨ ᱥᱮᱴᱮᱨ ᱠᱟᱛᱮ ᱩᱱᱟᱹ ᱦᱤᱞᱳᱜ ᱚᱱᱟ ᱦᱟᱹᱨᱭᱟᱹᱲ ᱯᱤᱲ ᱨᱮᱱ ᱯᱤᱲ ᱯᱟᱨᱜᱟᱱᱟ ᱵᱟᱵᱟ ᱠᱚ ᱟᱹᱨᱩ ᱯᱷᱮᱨᱟᱣ ᱠᱮᱫ ᱠᱚᱣᱟ ᱢᱮᱱᱛᱮ ᱵᱟᱰᱟᱭ ᱧᱟᱢ ᱟᱠᱟᱱᱟ᱾ ᱤᱧ ᱢᱚᱱᱳᱦᱚᱨ ᱦᱟᱸᱥᱫᱟ, ᱛᱮᱦᱮᱧ ᱤᱝᱨᱮᱡᱤ 28/10/2021, ᱥᱟᱹᱨᱫᱤ ᱢᱟᱦᱟ, ᱵᱤᱨᱫᱟᱹᱜᱟᱲ ᱰᱟᱹᱦᱤ ᱨᱮ ᱫᱷᱚᱨᱚᱢ ᱞᱚᱴᱟ ᱫᱟᱜ ᱵᱚᱸᱜᱟ ᱵᱩᱨᱩ ᱥᱟᱹᱠᱷᱤ ᱠᱟᱛᱮ ᱠᱤᱨᱟᱹᱧ ᱟᱛᱟᱝ ᱮᱫᱟ᱾ ᱤᱧᱟᱹᱜ ᱦᱚᱲᱢᱚ ᱨᱮ ᱢᱤᱫ ᱴᱷᱚᱯ ᱢᱟᱭᱟᱢ ᱛᱟᱦᱮᱱ ᱫᱷᱟᱹᱵᱤᱡ, ᱢᱤᱫ ᱴᱷᱚᱯ ᱢᱟᱭᱟᱢ ᱛᱟᱦᱮᱱ ᱫᱷᱟᱹᱵᱤᱡ, ᱤᱧᱟᱹᱜ ᱡᱟᱹᱛ ᱞᱟᱹᱜᱤᱫ, ᱤᱧᱟᱹᱜ ᱡᱟᱹᱛ ᱞᱟᱹᱜᱤᱫ, ᱤᱧᱟᱹᱜ ᱫᱷᱚᱨᱚᱢ ᱞᱟᱹᱜᱤᱫ, ᱤᱧᱟᱹᱜ ᱫᱷᱚᱨᱚᱢ ᱞᱟᱹᱜᱤᱫ, ᱤᱧ ᱨᱮᱱ ᱢᱟᱹᱡᱷᱤ ᱵᱟᱵᱟ, ᱤᱧ ᱨᱮᱱ ᱢᱟᱹᱡᱷᱤ ᱵᱟᱵᱟ, ᱦᱚᱯᱚᱱ, ᱦᱚᱯᱚᱱ, ᱠᱤᱢᱤᱱ ᱦᱚᱯᱚᱱ ᱮᱨᱟ, ᱠᱤᱢᱤᱱ ᱦᱚᱯᱚᱱ ᱮᱨᱟ, ᱠᱚ ᱞᱟᱹᱜᱤᱫ ᱥᱟᱶᱛᱟ ᱠᱟᱹᱢᱤ ᱨᱮ ᱥᱟᱶᱛᱟ ᱠᱟᱹᱢᱤ ᱨᱮ ᱟᱺᱜᱤᱵᱷᱟᱨᱤᱧ ᱜᱚᱜ ᱠᱮᱫᱟ᱾ ᱟᱺᱜᱤᱵᱷᱟᱨᱤᱧ ᱜᱚᱜ ᱠᱮᱫᱟ᱾